ᱤᱝᱞᱤᱥ ᱨᱟᱜ ᱫᱚ ᱛᱟᱞᱟᱝ ᱱᱚᱝᱠᱟ᱾ ᱦᱮᱸ? ᱤᱝᱞᱤᱥ ᱫᱚ ᱱᱚᱝᱠᱟ ᱠᱚ ᱨᱟᱜᱟ, ᱤᱝᱞᱤᱥ ᱛᱮᱫᱚ᱾ ᱦᱮᱸ᱾ ᱟᱪᱪᱷᱟ, ᱤᱱᱟᱹᱜ ᱜᱮ᱾ ᱟᱪᱪᱷᱟ, ᱟᱞᱚᱢ ᱨᱟᱜᱟ, ᱟᱞᱚᱢ ᱨᱟᱜᱟ᱾ ᱦᱮᱸ, ᱟᱪᱪᱷᱟ, ᱦᱮᱸ, ᱡᱚᱨᱚᱜ ᱢᱟ ᱛᱟᱢ, ᱵᱟᱭ ᱡᱚᱨᱚᱜ ᱠᱟᱱ ᱫᱚ᱾ ᱪᱮᱫ ᱡᱚᱨᱚᱜ? ᱚᱱᱮ ᱠᱚ ᱢᱮᱱᱟ, ᱫᱚᱝ ᱞᱟᱜᱽᱬᱮ ᱮᱱᱮᱡ ᱠᱚᱫᱚ ᱛᱟᱦᱮᱸ ᱠᱟᱱᱟ ᱟᱭᱳ ᱵᱟᱵᱟ ᱠᱚᱣᱟᱜ ᱥᱟᱶᱟᱭ᱾ ᱫᱚᱝ ᱞᱟᱜᱽᱬᱮ ᱮᱱᱮᱡ ᱠᱚᱫᱚ ᱛᱟᱦᱮᱸ ᱠᱟᱱᱟ ᱟᱭᱳ ᱵᱟᱵᱟ ᱠᱚᱣᱟᱜ ᱥᱟᱶᱟᱭ᱾ ᱟᱨ ᱚᱱᱟ ᱠᱚᱨᱮ ᱜᱮᱠᱚ ᱧᱟᱢ ᱡᱚᱝ ᱛᱟᱦᱮᱸ ᱴᱚᱞᱟ ᱠᱩᱲᱤ ᱠᱚᱦᱚᱸ ᱡᱟᱶᱟᱭ᱾ ᱡᱟᱦᱟᱸᱭ ᱠᱚᱲᱟᱭ ᱵᱟᱲᱟᱭᱟ ᱛᱩᱢᱫᱟᱜ ᱴᱟᱢᱟᱠ ᱨᱩ ᱨᱮᱭᱟᱜ ᱨᱟᱹᱥᱠᱟᱹ᱾ ᱟᱪᱪᱷᱟ᱾ ᱡᱟᱦᱟᱸᱭ ᱠᱚᱲᱟᱭ ᱵᱟᱲᱟᱭᱟ ᱛᱩᱢᱫᱟᱜ ᱴᱟᱢᱟᱠ ᱨᱩ ᱨᱮᱭᱟᱜ ᱨᱟᱹᱥᱠᱟᱹ᱾ ᱟᱨ ᱩᱱᱤ ᱠᱚᱲᱟ ᱫᱚ ᱦᱩᱱᱟᱹᱝ ᱪᱟᱨᱦᱟᱣ ᱛᱩᱞᱩᱡ ᱦᱚᱸᱭ ᱯᱟᱥᱠᱟ᱾ ᱡᱟᱦᱟᱸᱭ ᱠᱚᱲᱟ ᱵᱟᱭ ᱵᱟᱲᱟᱭᱟ ᱴᱟᱢᱟᱠ ᱛᱩᱢᱫᱟᱜ ᱨᱩᱨᱩ, ᱴᱟᱢᱟᱠ ᱛᱩᱢᱫᱟᱜ ᱜᱚᱜ ᱟᱭ ᱢᱮ ᱛᱟᱲᱟᱢᱟᱠᱟᱭ ᱨᱟᱠᱨᱩ᱾ ᱟᱨ ᱵᱮᱸᱜᱮᱫᱟᱭ ᱰᱷᱟᱨᱟ ᱰᱷᱩᱨᱩ᱾ ᱟᱠᱷᱲᱟ ᱜᱚᱥᱟᱬᱮ ᱯᱟᱠᱟᱭᱮᱱ, ᱛᱩᱢᱫᱟᱜ ᱴᱟᱢᱟᱠ ᱟᱠᱟᱭᱮᱱ᱾ ᱟᱠᱟᱭᱮᱱ᱾ ᱱᱮᱛᱟᱨ ᱫᱚ ᱛᱟᱞᱟᱝ ᱫᱚᱝ ᱞᱟᱜᱽᱬᱮ ᱮᱱᱮᱡ ᱨᱮᱦᱚᱸ ᱴᱟᱢᱟᱠ ᱛᱩᱢᱫᱟᱜ ᱜᱚᱜ ᱫᱚᱠᱚ ᱟᱸᱴᱚᱜ ᱠᱟᱱᱟ᱾ ᱱᱮᱛᱟᱨ ᱢᱟ ᱚᱱᱟ ᱰᱤᱡᱮ᱾ ᱰᱤᱡᱮ ᱢᱟᱱᱮ ᱰᱚᱢ ᱜᱟᱹᱥᱤ᱾ ᱦᱮᱸ? ᱵᱟᱡᱟ᱾ ᱟᱢ ᱱᱟᱠᱟ ᱱᱟᱠᱟᱢ ᱞᱩᱦᱩ ᱠᱮᱫ ᱨᱮᱦᱚᱸ ᱜᱟᱱᱚᱜ ᱠᱟᱱ ᱜᱮ᱾ ᱦᱚᱸ, ᱜᱚᱴᱟᱭ ᱯᱮᱴᱮᱡᱟᱧ ᱞᱟᱹᱭᱟᱢ ᱠᱟᱱᱟ᱾ ᱡᱟᱦᱟᱱᱟᱜ ᱛᱟᱱᱟᱜ ᱞᱮᱠᱟ᱾ ᱦᱮᱸ᱾ ᱚᱱᱟ ᱛᱮᱠᱚ ᱢᱮᱱᱟ, ᱜᱟᱱᱟᱜ ᱜᱟᱱ ᱢᱮ ᱛᱷᱩᱛᱤ, ᱦᱚᱨᱚᱜ ᱜᱟᱱ ᱢᱮ ᱫᱷᱩᱛᱤ᱾ ᱦᱳᱭ᱾ ᱟᱞᱚᱢ ᱦᱤᱲᱤᱧ ᱛᱟᱠᱚᱣᱟ ᱟᱹᱜᱤᱞ ᱦᱟᱯᱲᱟᱢ ᱠᱚᱣᱟᱜ ᱵᱤᱱᱛᱤ ᱠᱟᱹᱦᱱᱤ ᱛᱷᱩᱛᱤ᱾ ᱛᱷᱩᱛᱤ᱾ ᱛᱟᱲᱟᱢ ᱯᱟᱨᱚᱢ ᱞᱮᱠᱷᱟᱱ ᱥᱚᱸᱫᱷᱟᱭᱱᱤ ᱩᱭᱦᱟᱹᱨ ᱫᱟᱲᱮ ᱢᱟᱞᱚᱴᱚᱜᱼᱟ᱾ ᱟᱨ ᱥᱤᱵᱤᱞ ᱨᱮᱦᱲᱟ ᱵᱟᱝᱠᱷᱟᱱ ᱮᱸᱜᱟ ᱥᱤᱢ ᱦᱚᱸᱭ ᱠᱟᱞᱚᱴᱚᱜᱼᱟ᱾ ᱠᱟᱞᱚᱴᱚᱜ ᱵᱟᱠᱷᱟᱱ ᱠᱟᱠᱨᱟᱛ ᱟᱭ᱾ ᱱᱤᱛ ᱜᱮᱥᱮ ᱨᱮ ᱢᱤᱛᱟᱹᱧ ᱠᱟᱱᱟ ᱜᱟᱯᱟ ᱥᱤᱸᱜᱟᱹᱲ ᱵᱟᱥᱟ᱾ ᱥᱤᱥᱤᱨ ᱚᱛ ᱨᱮ ᱫᱩᱲᱩᱵ ᱛᱮᱫᱚ ᱜᱟᱯᱟ ᱯᱟᱪᱷᱮ ᱱᱟᱹᱧ ᱠᱟᱥᱟ᱾ ᱠᱟᱥᱟ᱾ ᱥᱮᱛᱟᱜ ᱚᱲᱟᱜ ᱨᱮᱫᱚ ᱢᱮᱱᱟᱭ ᱛᱤᱧᱟ ᱯᱟᱨᱠᱚᱢ ᱯᱮᱨᱮᱡ ᱮᱨᱟ᱾ ᱦᱳᱭ᱾ ᱠᱷᱟᱹᱞᱤ ᱛᱮᱫᱚ ᱱᱟ ᱵᱟᱹᱧ ᱛᱟᱦᱮᱱᱟ ᱟᱯᱮ ᱟᱹᱛᱩ ᱨᱮ ᱰᱮᱨᱟ᱾ ᱠᱩᱞᱟᱹ ᱯᱟᱴᱟ ᱨᱮ᱾ ᱦᱳᱭ᱾ ᱱᱮᱛᱟᱨ ᱫᱚ ᱞᱟᱹᱭᱟᱢ ᱠᱟᱹᱱᱟᱹᱧ, ᱥᱮᱫᱟᱭ ᱠᱷᱚᱱ ᱫᱚ ᱟᱹᱰᱤ ᱥᱚᱦᱚᱡ ᱟᱠᱟᱱᱟ ᱠᱚ ᱠᱩᱲᱤ᱾ ᱪᱮᱫ ᱠᱚ ᱥᱚᱦᱚᱡ ᱟᱠᱟᱱᱟ? ᱦᱳᱭ, ᱰᱟᱹᱱ ᱵᱤᱨᱫᱟᱹ ᱟᱞᱮ ᱱᱚᱣᱟ ᱡᱟᱭᱜᱟ ᱨᱮᱱ ᱠᱩᱲᱤ ᱡᱚᱛᱚᱧ ᱥᱤᱠᱷᱟᱹᱣ ᱟᱠᱟᱫ ᱠᱚᱣᱟ᱾ ᱪᱮᱫ? ᱛᱮᱦᱮᱧ ᱦᱚᱸᱧ ᱞᱟᱹᱭ ᱛᱟᱨᱟ ᱟᱠᱚᱣᱟ᱾ ᱪᱮᱫ? ᱠᱩᱲᱤ ᱰᱟᱹᱱᱩᱜ ᱫᱚ ᱱᱮᱛᱟᱨ ᱫᱚ ᱟᱞᱮ ᱥᱮᱫ ᱨᱮ ᱱᱚᱛᱮᱱ ᱠᱩᱲᱤ ᱫᱚ ᱵᱟᱠᱚ ᱰᱟᱹᱱᱩᱜ ᱠᱟᱱᱟ᱾ ᱪᱮᱠᱟ ᱵᱟᱝᱟ? ᱰᱟᱹᱱᱩᱜ ᱟᱞᱚᱯᱮ ᱪᱮᱫᱟ ᱛᱟᱵᱚᱱ᱾ ᱦᱮᱸ᱾ ᱱᱮᱛᱟᱨ ᱥᱤᱫ ᱟᱛᱟᱝ ᱟᱹᱰᱤ ᱛᱮᱫ ᱢᱩᱥᱠᱤᱞ ᱠᱟᱱᱟ ᱭᱟ᱾ ᱪᱮᱫ ᱞᱮᱠᱟᱨᱮ? ᱱᱮᱛᱟᱨ ᱡᱚᱱᱚᱜ ᱢᱟ ᱪᱤᱨᱩ ᱡᱚᱱᱚᱜ ᱵᱚᱱᱫ ᱮᱱᱟ᱾ ᱦᱮᱸ᱾ ᱪᱤᱨᱩ ᱡᱚᱱᱚᱜ ᱵᱚᱱᱫ ᱮᱱ ᱠᱷᱟᱱ ᱰᱟᱹᱱ ᱪᱮᱫᱚᱜ ᱫᱚ ᱠᱚᱢ ᱪᱮᱠᱚ ᱟᱸᱴᱚᱜ ᱪᱮᱠᱟ ᱠᱟᱱᱟ? ᱟᱸᱴᱚᱜ ᱟᱠᱚ? ᱭᱟ, ᱰᱟᱹᱱ ᱢᱟ ᱡᱚᱱᱚᱜ ᱛᱮ ᱵᱟᱸᱫᱮ ᱫᱚ᱾ ᱦᱮᱸ᱾ ᱟᱫᱚ ᱱᱩᱲᱤᱭᱟᱹ ᱡᱚᱱᱚᱜ ᱛᱮᱫᱚ ᱵᱟᱸᱫᱮ ᱫᱚ ᱜᱟᱱᱚᱜ ᱠᱟᱱᱟ? ᱱᱚᱝᱠᱟᱢ ᱫᱩᱲᱩᱵ ᱠᱚᱜᱼᱟ᱾ ᱚᱱᱟ ᱥᱤᱫ ᱟᱛᱟᱝ ᱡᱚᱦᱚᱜ ᱮᱢ ᱫᱩᱲᱩᱵ ᱫᱚ, ᱱᱟᱰᱮ ᱚᱛ ᱨᱮᱢ ᱠᱷᱚᱪᱟᱜ ᱫᱚ᱾ ᱵᱟᱭ ᱜᱟᱱᱚᱜᱼᱟ ᱵᱟᱪᱮ᱾ ᱟᱢ ᱞᱟᱹᱭᱟᱢ ᱠᱟᱹᱱᱟᱹᱧ, ᱱᱮᱛᱟᱨ ᱫᱚ ᱦᱟᱺᱰᱤ ᱠᱟᱨᱵᱟᱨ ᱯᱮ᱾ ᱦᱮᱸ᱾ ᱦᱟᱺᱰᱤ ᱠᱟᱨᱵᱟᱨ ᱠᱷᱟᱱ ᱞᱟᱵᱷ ᱢᱮᱱᱟᱜᱼᱟ᱾ ᱪᱮᱫ ᱞᱟᱵᱷ? ᱦᱩᱰᱤᱧ ᱦᱩᱰᱤᱧ ᱪᱷᱩᱨᱤ ᱠᱤᱨᱤᱧ ᱠᱟᱜ ᱢᱮ, 20 ᱴᱟᱠᱟ ᱠᱚᱛᱮ ᱧᱟᱢᱚᱜ ᱠᱟᱱᱟ᱾ ᱦᱮᱸ᱾ ᱢᱚᱴᱟ ᱫᱷᱟᱨᱟ ᱠᱚᱲᱟ ᱫᱚ ᱩᱫᱷᱟᱹᱨ ᱛᱮᱦᱚᱸ ᱮᱢᱟᱭ ᱢᱮ᱾ ᱦᱮᱸ᱾ ᱟᱨ ᱦᱚᱨ ᱥᱩᱨ ᱨᱮ ᱜᱩᱲᱫᱟᱹᱣ ᱠᱷᱟᱱ ᱰᱩᱵᱷᱤ ᱥᱮᱫ ᱞᱟᱦᱮ ᱨᱮᱢ ᱟᱨ ᱟᱹᱜᱩ ᱛᱚᱨᱟᱭ ᱢᱮ ᱡᱤᱞ᱾ ᱰᱟᱹᱱᱩᱜ ᱵᱟᱭ ᱫᱚᱨᱠᱟᱨᱚᱜᱼᱟ᱾ ᱵᱟᱭ ᱫᱚᱨᱠᱟᱨᱚᱜᱼᱟ᱾ ᱮᱱᱦᱚᱸ ᱛᱟᱞᱟᱝ ᱱᱮᱛᱟᱨ ᱫᱚ ᱥᱤᱠᱤᱛ ᱡᱩᱜᱽ ᱮᱱᱟ, ᱰᱟᱹᱱ ᱫᱮᱭᱟ ᱠᱚ ᱢᱩᱪᱟᱹᱫ ᱪᱟᱵᱟᱭᱮᱱᱟ᱾ ᱦᱮᱸ? ᱥᱮᱫᱟᱭ ᱫᱚᱠᱚ ᱰᱟᱹᱱᱩᱜ ᱠᱟᱱ ᱛᱟᱦᱮᱸᱫ ᱜᱮ, ᱱᱮᱛᱟᱨ ᱫᱚᱠᱚ ᱢᱟᱱᱮ ᱠᱚ ᱥᱤᱠᱤᱛ ᱮᱱᱟ, ᱡᱚᱛᱚ ᱠᱩᱲᱤ ᱜᱮ ᱚᱞᱚᱜ ᱠᱚ ᱪᱮᱫ ᱠᱮᱜᱼᱟ᱾ ᱦᱳᱭ᱾ ᱞᱟᱡ ᱫᱩᱦᱟᱹᱣ ᱫᱮᱭᱟ ᱠᱚᱢ ᱪᱮ ᱟᱴᱟ, ᱟᱫᱚᱢ ᱢᱟ ᱠᱚᱲᱟ ᱢᱟ ᱩᱛᱤ ᱥᱩᱛᱤ ᱠᱚ ᱵᱩᱞᱩᱜ ᱠᱟᱱ ᱫᱚ᱾ ᱟᱨ ᱵᱩᱞ ᱦᱚᱲᱟᱜ ᱞᱟᱡ ᱫᱩᱦᱟᱹᱣ ᱢᱮᱥᱮ ᱪᱮᱫ ᱞᱮᱠᱟ ᱥᱚᱣᱟ᱾ ᱠᱚᱲᱟ ᱚᱱᱟᱛᱮ ᱧᱩ ᱠᱚᱲᱟ ᱫᱚ ᱵᱟᱭ ᱜᱩᱡᱩᱜᱼᱟ᱾ ᱦᱮᱸ᱾ ᱚᱠᱚᱭ ᱱᱤᱨᱲᱟᱹ ᱱᱤᱯᱷᱚᱴ ᱮ ᱛᱟᱦᱮᱱᱟ, ᱡᱟᱦᱟᱸᱭ ᱠᱚᱲᱟ ᱵᱟᱭ ᱧᱩᱭᱟ, ᱩᱱᱤ ᱜᱮ ᱞᱟᱜᱮ ᱜᱩᱡᱩᱜᱼᱟᱭ᱾ ᱟᱪᱪᱷᱟ᱾ ᱦᱳᱭ, ᱱᱟᱛᱮ ᱟᱢᱮᱢ ᱢᱮᱱᱮᱫ ᱞᱮᱠᱟ ᱞᱟᱡ ᱫᱩᱦᱟᱹᱣ ᱠᱚ ᱤᱭᱟᱹ ᱫᱚ᱾ ᱦᱚᱸ᱾ ᱚᱱᱟᱛᱮ ᱧᱩ ᱫᱚ ᱠᱚᱲᱟ ᱟᱞᱚᱯᱮ ᱵᱟᱹᱜᱤᱭᱟᱭᱟ᱾ ᱦᱳᱭ, ᱚᱱᱟᱛᱮ ᱱᱮᱛᱟᱨ ᱧᱩ ᱦᱚᱲ ᱫᱚ ᱵᱟᱠᱚ ᱜᱩᱡᱩᱜ ᱠᱟᱱᱟ, ᱵᱟᱝ ᱧᱩ ᱦᱚᱲ ᱠᱚ ᱜᱩᱡᱩᱜ ᱠᱟᱱᱟ᱾ ᱤᱧ ᱢᱟ ᱫᱷᱤᱨᱤ ᱫᱟᱱᱟᱝ ᱟᱢᱟ ᱫᱟᱨᱮ ᱫᱟᱱᱟᱝ ᱪᱮᱠᱟ ᱛᱤᱱᱟᱹᱧ ᱵᱟᱲᱟᱭᱟ ᱱᱚᱰᱮ ᱢᱮᱱᱟᱢ᱾ ᱪᱮᱠᱟ ᱛᱤᱱᱟᱹᱧ ᱵᱟᱲᱟᱭᱟ ᱱᱚᱰᱮ ᱢᱮᱱᱟᱢ᱾ ᱤᱧ ᱢᱟ ᱫᱷᱤᱨᱤ ᱫᱟᱱᱟᱝ ᱟᱢᱟ ᱫᱟᱨᱮ ᱪᱮᱠᱟ ᱛᱤᱱᱟᱹᱧ ᱵᱟᱲᱟᱭᱟ ᱱᱚᱰᱮ ᱢᱮᱱᱟᱢ᱾ ᱪᱮᱠᱟ ᱛᱤᱱᱟᱹᱧ ᱵᱟᱲᱟᱭᱟ ᱱᱚᱰᱮ ᱢᱮᱱᱟᱢ᱾ ᱤᱧ ᱢᱟ ᱫᱷᱤᱨᱤ ᱫᱟᱱᱟᱝ ᱟᱢᱟ ᱫᱟᱨᱮ ᱫᱟᱱᱟᱝ ᱪᱮᱠᱟ ᱛᱤᱱᱟᱹᱧ ᱵᱟᱲᱟᱭᱟ ᱱᱚᱰᱮ ᱢᱮᱱᱟᱢ᱾ ᱪᱮᱠᱟ ᱛᱤᱱᱟᱹᱧ ᱵᱟᱲᱟᱭᱟ ᱱᱚᱰᱮ ᱢᱮᱱᱟᱢ᱾ ᱤᱧ ᱢᱟ ᱫᱷᱤᱨᱤ ᱫᱟᱱᱟᱝ ᱫᱟᱱᱟᱝ ᱪᱮᱠᱟ ᱛᱤᱱᱟᱹᱧ ᱵᱟᱲᱟᱭᱟ ᱱᱚᱰᱮ ᱢᱮᱱᱟᱢ᱾ ᱪᱮᱠᱟ ᱛᱤᱱᱟᱹᱧ ᱵᱟᱲᱟᱭᱟ ᱱᱚᱰᱮ ᱢᱮᱱᱟᱢ᱾ ᱠᱩᱞᱤ ᱢᱤᱭᱟᱹᱧ ᱵᱟᱢ ᱨᱚᱲᱟ ᱜᱟᱹᱣᱤ ᱡᱟᱢᱟᱹᱧ ᱵᱟᱢ ᱠᱚᱭᱚᱜᱟ ᱪᱮᱠᱟ ᱛᱤᱱᱟᱹᱧ ᱵᱟᱲᱟᱭᱟ ᱵᱤᱪᱚᱠᱟ᱾ ᱪᱮᱠᱟ ᱛᱤᱱᱟᱹᱧ ᱵᱟᱲᱟᱭᱟ ᱵᱤᱪᱚᱠᱟ᱾ ᱠᱩᱞᱤ ᱢᱤᱭᱟᱹᱧ ᱵᱟᱢ ᱨᱚᱲᱟ ᱜᱟᱹᱣᱤ ᱵᱟᱢ ᱠᱚᱭᱚᱜᱟ᱾ ᱚᱱᱟ ᱦᱚᱲᱢᱚ ᱩᱫᱽᱜᱟᱹᱨ ᱠᱷᱟᱹᱛᱤᱨ ᱛᱮᱜᱮ ᱚᱯᱷᱤᱥᱟᱨ ᱡᱷᱚᱨᱠᱟ ᱫᱚᱠᱚ ᱠᱷᱩᱞᱟᱹᱭ᱾ ᱦᱚᱲᱢᱚ ᱩᱫᱽᱜᱟᱹᱨ ᱠᱷᱟᱹᱛᱤᱨ ᱛᱮᱜᱮ ᱚᱯᱷᱤᱥᱟᱨ ᱡᱷᱚᱨᱠᱟ ᱫᱚᱠᱚ ᱠᱷᱩᱞᱟᱹᱭ᱾ ᱟᱨ ᱜᱤᱫᱽᱨᱟᱹ ᱢᱟᱢᱟ ᱠᱷᱟᱹᱛᱤᱨ ᱛᱮᱜᱮ ᱠᱩᱲᱤ ᱡᱟᱹᱠᱤᱴ ᱫᱚᱠᱚ ᱰᱷᱤᱞᱟᱹᱭ᱾ ᱚᱸᱰᱮ ᱠᱚ ᱢᱮᱱᱟ, ᱵᱤᱞᱟᱹᱛ ᱫᱤᱥᱚᱢ ᱫᱩᱞᱠᱤ ᱦᱟᱥᱟ ᱱᱟᱥᱮ ᱞᱮᱵᱮᱫ ᱛᱮ ᱞᱚᱥᱚᱫᱚᱜ᱾ ᱵᱤᱞᱟᱹᱛ ᱫᱤᱥᱚᱢ ᱫᱩᱞᱠᱤ ᱦᱟᱥᱟ ᱱᱟᱥᱮ ᱞᱮᱵᱮᱫ ᱛᱮ ᱞᱚᱥᱚᱫᱚᱜ᱾ ᱟᱨ ᱱᱮᱛᱟᱨ ᱠᱩᱲᱤ ᱡᱟᱦᱟᱸ ᱛᱤᱱᱟᱹᱜ ᱫᱟᱢ ᱥᱟᱹᱲᱤ ᱠᱚ ᱵᱟᱸᱫᱮ ᱵᱟᱹᱠᱤ ᱵᱩᱠᱟᱹ ᱫᱮᱭᱟ ᱵᱟᱝ ᱮᱥᱮᱫᱚᱜ᱾ ᱥᱟᱹᱨᱤ ᱠᱟᱛᱷᱟ ᱜᱮ᱾ ᱱᱟᱦᱟᱜ ᱠᱩᱲᱤ ᱠᱚ ᱥᱟᱡᱟᱜ ᱠᱟᱱᱟ ᱡᱩᱣᱟᱹᱱ ᱠᱚᱲᱟ ᱟᱸᱫᱷᱟ ᱜᱮ᱾ ᱦᱮᱸ? ᱱᱟᱦᱟᱜ ᱠᱩᱲᱤ ᱠᱚ ᱥᱟᱡᱟᱜ ᱠᱟᱱᱟ ᱡᱩᱣᱟᱹᱱ ᱠᱚᱲᱟ ᱟᱸᱫᱷᱟ ᱜᱮ᱾ ᱡᱟᱹᱠᱤᱴ ᱫᱚᱠᱚ ᱡᱟᱹᱠᱤᱴ ᱠᱚᱜ ᱠᱟᱱ ᱨᱮᱦᱚᱸ ᱫᱮᱭᱟ ᱯᱟᱴᱷᱟ ᱫᱚ ᱯᱷᱟᱫᱟ ᱜᱮ᱾ ᱱᱚᱣᱟ ᱫᱚ ᱛᱟᱞᱟᱝ ᱠᱚᱲᱟ ᱠᱷᱟᱹᱛᱤᱨ ᱠᱚ ᱚᱱᱠᱟ ᱠᱮᱜᱼᱟ᱾ ᱪᱮᱫ ᱠᱚᱲᱟ ᱠᱷᱟᱹᱛᱤᱨ ᱫᱚ? ᱠᱚᱲᱟ ᱠᱷᱟᱹᱛᱤᱨ ᱛᱮ ᱠᱩᱲᱤ ᱡᱟᱹᱠᱤᱴ ᱩᱫᱷᱤ ᱥᱩᱥᱤ ᱠᱚ ᱚᱲᱮᱡ ᱠᱮᱜᱼᱟ ᱭᱟ᱾ ᱠᱚᱲᱟ ᱫᱚᱠᱚ ᱨᱟᱹᱵᱩᱲᱮᱫ ᱠᱚᱣᱟ ᱫᱮᱭᱟ ᱠᱚ᱾ ᱨᱟᱹᱵᱩᱲ ᱫᱚ ᱵᱟᱝᱟ, ᱱᱚᱰᱮᱢ ᱧᱮᱞᱮᱫ ᱠᱚᱣᱟ ᱱᱚᱜᱼᱚ ᱱᱩᱱᱟᱹᱜ ᱠᱚᱲᱟ᱾ ᱚᱱᱞᱟᱭᱤᱱ ᱯᱮᱲᱟ, ᱢᱟᱢᱚ ᱦᱟᱛᱚᱯᱚᱱ ᱯᱮᱲᱟ, ᱥᱠᱩᱞ ᱠᱞᱟᱥᱢᱮᱴ ᱯᱮᱲᱟ, ᱟᱨᱦᱚᱸ ᱠᱟᱹᱞᱩ ᱯᱮᱲᱟ᱾ ᱢᱤᱫᱴᱟᱜ ᱠᱩᱲᱤ ᱡᱩᱫᱤ 50 ᱡᱚᱱ ᱠᱚᱲᱟ ᱡᱚᱦᱟᱨ ᱟᱠᱚ, ᱡᱟᱹᱠᱤᱴ ᱛᱟᱭ ᱴᱟᱱᱟᱣ ᱟᱪᱮ ᱵᱟᱝᱟ? 50 ᱡᱮᱠᱷᱟ ᱠᱷᱟᱱ ᱫᱚ ᱡᱚᱦᱟᱨ ᱟᱠᱟᱫ ᱠᱷᱟᱱᱮ ᱚᱲᱮᱡᱚᱜ ᱜᱮᱭᱟ᱾ ᱟᱵᱚᱨᱮᱱ ᱠᱩᱲᱤ ᱦᱚᱸᱠᱤᱱ ᱛᱚᱞ ᱡᱟᱹᱠᱤᱴ ᱟᱠᱟᱫ᱾ ᱱᱮᱛᱟᱨ ᱠᱩᱲᱤ ᱫᱚ ᱛᱚᱞ ᱡᱟᱹᱠᱤᱴ᱾ ᱦᱮᱸ᱾ ᱪᱮᱞᱮ? ᱟᱪᱪᱷᱟ, ᱚᱱᱟ ᱛᱚᱞ ᱡᱟᱹᱠᱤᱴ ᱫᱚ ᱪᱮᱫ ᱵᱟᱠᱷᱨᱟ ᱠᱚ ᱵᱮᱱᱟᱣᱟ? ᱚᱱᱟ ᱫᱚ ᱵᱟᱭ ᱫᱚᱠᱷᱚᱞᱚᱜ ᱠᱟᱱᱟ, ᱵᱟᱭ ᱯᱮᱨᱥᱟᱨᱚᱜ ᱠᱟᱱᱟ᱾ ᱪᱮᱫ ᱞᱮᱠᱟ? ᱚᱱᱟ ᱫᱚ ᱞᱚᱜᱚᱱ ᱵᱟᱭ ᱚᱲᱮᱡᱚᱜᱼᱟ᱾ ᱦᱳᱭ, ᱟᱨ ᱪᱮᱫ ᱞᱮᱠᱟ ᱨᱮ? ᱮᱭᱟ, ᱚᱱᱟ ᱢᱟ ᱯᱮᱲᱟ ᱡᱚᱦᱟᱨ ᱡᱚᱠᱷᱟ ᱢᱟᱭ ᱰᱷᱤᱞ ᱫᱚ ᱟᱨ ᱡᱟᱛᱨᱟ ᱪᱟᱞᱟᱜ ᱡᱚᱠᱷᱟ ᱩᱨᱤᱡᱟ᱾ ᱩᱨᱤᱡ ᱨᱩᱣᱟᱹᱲᱟᱭ᱾ ᱦᱮᱸ, ᱢᱟᱲᱟᱝ ᱮ ᱵᱮᱱᱟᱣ ᱞᱮᱜᱼᱟ ᱵᱷᱮᱞᱵᱷᱮᱴ᱾ ᱜᱩᱸᱡᱤ ᱞᱮᱠᱟ ᱱᱚᱝᱠᱟ ᱦᱚᱨᱚᱜᱟᱜ᱾ ᱟᱪᱪᱷᱟ᱾ ᱚᱱᱟ ᱛᱟᱞᱟᱝ ᱜᱤᱫᱽᱨᱟᱹ ᱮᱸᱜᱟᱛ ᱠᱚ ᱡᱳᱨ ᱠᱚ ᱟᱸᱴ ᱮᱱᱟ, ᱡᱳᱨ᱾ ᱪᱮᱫ ᱞᱮᱠᱟ ᱨᱮᱠᱚ ᱟᱸᱴ ᱮᱱᱟ? ᱭᱟ, ᱜᱤᱫᱽᱨᱟᱹ ᱢᱤᱫ ᱨᱟᱦᱟᱭ ᱨᱟᱜᱽ ᱫᱚ᱾ ᱛᱤᱱᱟᱹᱜ ᱢᱤᱫ ᱨᱟᱦᱟ ᱫᱚᱭ ᱛᱩᱫᱟ ᱵᱟᱪᱮ? ᱦᱮᱸ᱾ ᱚᱱᱟ ᱛᱟᱭᱚᱢᱮ ᱵᱮᱱᱟᱣ ᱠᱮᱜᱼᱟ ᱫᱮᱭᱟ ᱨᱮ ᱵᱮᱞ ᱵᱚᱴᱚᱢ᱾ ᱢᱟᱱᱮ ᱩᱞᱴᱟᱹ ᱵᱚᱴᱚᱢ ᱡᱟᱹᱠᱤᱴ᱾ ᱩᱞᱴᱟᱹ ᱵᱚᱴᱚᱢ ᱡᱟᱹᱠᱤᱴ᱾ ᱚᱱᱟ ᱢᱟ ᱰᱟᱺᱜᱩᱣᱟᱹ ᱠᱩᱲᱤ ᱠᱚ ᱢᱟ ᱛᱟᱹᱦᱩ ᱠᱚ ᱟᱸᱴ ᱮᱱᱟ᱾ ᱪᱮᱠᱟ ᱟᱸᱴᱚᱜ ᱟᱠᱚ? ᱮᱭᱟ, ᱰᱟᱺᱜᱩᱣᱟᱹ ᱠᱩᱲᱤ ᱠᱚᱫᱚ ᱩᱢᱩᱜ ᱡᱚᱠᱷᱟ ᱫᱚ ᱚᱠᱚᱭ ᱠᱷᱩᱞᱟᱹᱭᱮᱭᱟ? ᱵᱟᱹᱦᱩ ᱠᱩᱲᱤ ᱫᱚ ᱟᱡ ᱡᱟᱶᱟᱭ ᱨᱮᱦᱚᱸᱭ ᱢᱮᱛᱟᱭᱟ, "ᱢᱟᱥᱮ ᱜᱚ, ᱚᱱᱟ ᱢᱩᱪᱟᱹᱫ ᱥᱮᱫᱟᱜ ᱵᱟᱹᱧ ᱥᱮᱴᱮᱨᱮᱜᱼᱟ, ᱚᱪᱚᱜ ᱜᱚᱫ ᱠᱟᱹᱧ ᱢᱮ᱾" ᱰᱟᱺᱜᱩᱣᱟᱹ ᱠᱩᱲᱤ ᱫᱚ ᱢᱩᱥᱠᱤᱞᱚᱜ ᱟᱹᱧ ᱴᱷᱤᱠᱟᱹ ᱠᱮᱜᱼᱟ᱾ ᱢᱩᱥᱠᱤᱞᱚᱜ ᱟᱭ᱾ ᱢᱩᱥᱠᱤᱞᱚᱜ ᱟᱭ, ᱚᱠᱚᱭᱮ ᱢᱮᱛᱟᱭᱟ? ᱦᱮᱸ᱾ ᱚᱱᱟᱛᱮ ᱴᱮᱞᱚᱨ ᱵᱟᱞᱟ ᱠᱚ ᱴᱷᱤᱠᱟᱹ ᱛᱤᱭᱳᱜ ᱠᱮᱜᱼᱟ, ᱱᱚᱝᱠᱟ ᱵᱟᱭ ᱜᱟᱱᱚᱜ ᱠᱟᱱᱟ᱾ ᱦᱮᱸ᱾ ᱢᱟᱱᱮ 1 ᱢᱤᱴᱟᱨ ᱞᱩᱜᱽᱲᱤ ᱛᱮᱜᱮ ᱯᱮᱭᱟ ᱡᱟᱹᱠᱤᱴ ᱦᱩᱭᱩᱜ ᱠᱟᱱᱟ᱾ ᱪᱮᱫ ᱞᱮᱠᱟ ᱨᱮ? ᱟᱵᱚᱨᱮᱱ ᱠᱩᱲᱤ ᱢᱟ ᱯᱟᱹᱪᱷᱞᱟᱹ ᱥᱮᱫ ᱢᱟ ᱠᱷᱟᱹᱞᱤ ᱵᱟᱵᱮᱨ ᱥᱩᱢᱩᱝ ᱜᱮ ᱫᱚ᱾ ᱟᱫᱚᱢ ᱚᱱᱠᱟ ᱦᱚᱸᱠᱚ ᱵᱮᱱᱟᱣᱮᱫᱼᱟ, ᱵᱟᱵᱮᱨ ᱥᱩᱢᱩᱝ ᱜᱮ᱾ ᱦᱮᱸ᱾ ᱵᱟᱵᱮᱨ ᱥᱩᱢᱩᱝ᱾ ᱮᱱᱠᱷᱟᱱ ᱠᱷᱩᱵ ᱠᱚ ᱥᱩᱵᱤᱫᱷᱟ ᱟᱠᱟᱱᱟ ᱱᱮᱛᱟᱨ ᱫᱚ᱾ ᱠᱷᱩᱵ ᱠᱚᱢ ᱠᱚ ᱞᱩᱜᱽᱲᱤ ᱛᱮᱠᱚ ᱦᱩᱭᱮᱜᱼᱟ᱾ ᱦᱮᱸ? ᱟᱪᱪᱷᱟ, ᱦᱮᱸᱭᱟ᱾ ᱦᱚᱸ᱾ ᱢᱤᱫᱴᱟᱜ ᱠᱟᱛᱷᱟᱧ ᱠᱩᱞᱤ ᱢᱮᱭᱟ᱾ ᱢᱤᱫᱴᱟᱜ ᱫᱚ ᱪᱮᱫ, ᱵᱟᱨᱭᱟ ᱜᱟᱱ ᱠᱩᱞᱤᱧ ᱢᱮ᱾ ᱟᱪᱪᱷᱟ, ᱟᱯᱮ ᱫᱚ ᱫᱟᱠᱟ ᱴᱩᱠᱩᱡ ᱫᱚ ᱜᱚᱴᱟ ᱴᱩᱠᱩᱡ ᱯᱮ ᱦᱟᱹᱨᱩᱵ ᱮᱥᱮᱫᱮᱜᱼᱟ ᱪᱮ ᱫᱟᱠᱟ ᱧᱮᱞᱚᱜ ᱴᱷᱮᱱ ᱯᱮ ᱮᱥᱮᱫᱮᱜᱼᱟ? ᱚᱱᱟ ᱪᱮ ᱟᱠᱚ ᱠᱚ ᱜᱚᱴᱟ ᱴᱩᱠᱩᱡ ᱮᱢ ᱮᱥᱮᱫᱟ? ᱦᱮᱸ᱾ ᱚᱱᱟ ᱫᱚ ᱫᱟᱠᱟ ᱧᱮᱞᱚᱜ ᱴᱷᱮᱱ, ᱱᱮᱛᱟᱨ ᱢᱟ ᱛᱷᱟᱹᱨᱤ ᱜᱮ ᱫᱚ ᱰᱷᱟᱹᱯᱱᱤ ᱦᱚᱸ ᱵᱟᱹᱱᱩᱜ ᱟᱱ ᱛᱟᱞᱮᱭᱟ᱾ ᱫᱟᱠᱟ ᱪᱷᱟᱹᱱᱤᱭᱟᱜ ᱢᱟ ᱚᱱᱮ ᱨᱚᱯᱷᱚᱞ ᱨᱮᱭᱟᱜ ᱞᱮ ᱠᱤᱨᱤᱧ ᱟᱠᱟᱫᱼᱟ᱾ ᱟᱪᱪᱷᱟ᱾ ᱛᱷᱟᱹᱨᱤ ᱛᱮᱫᱚ ᱛᱤᱱ ᱢᱟᱨᱟᱝ ᱮᱢ ᱮᱥᱮᱫᱟ? ᱫᱟᱠᱟ ᱧᱮᱞᱚᱜ ᱴᱷᱮᱱ᱾ ᱪᱮᱛᱟᱱ ᱨᱮᱜᱮ᱾ ᱦᱳᱭ᱾ ᱱᱚᱣᱟ ᱦᱚᱸ ᱛᱟᱞᱟᱝ ᱚᱱᱟ ᱞᱮᱠᱟᱱ ᱠᱟᱛᱷᱟ ᱜᱮ᱾ ᱟᱫᱚ? ᱱᱚᱣᱟ ᱦᱚᱸ ᱚᱱᱟ ᱞᱮᱠᱟᱱ ᱠᱟᱛᱷᱟ ᱜᱮ᱾ ᱢᱟᱱᱮ ᱫᱤᱱᱤᱠ ᱛᱮ ᱱᱟᱦᱟᱜ ᱱᱚᱝᱠᱟᱱ ᱥᱚᱢᱚᱭ ᱦᱤᱡᱩᱜᱼᱟ, ᱤᱧ ᱴᱷᱤᱠᱟᱹᱭᱮᱫᱼᱟ᱾ ᱦᱮᱸ᱾ ᱟᱢᱮᱨᱤᱠᱟ ᱫᱤᱥᱚᱢ ᱨᱮᱱ ᱠᱩᱲᱤ ᱠᱚᱲᱟ ᱞᱮᱠᱟ ᱧᱮᱞᱚᱜ ᱴᱷᱮᱱ ᱥᱩᱢᱩᱝ ᱱᱟᱦᱟᱜ ᱵᱚ ᱮᱥᱮᱫᱟ ᱢᱩᱬ ᱢᱩᱬ ᱡᱟᱭᱜᱟ, ᱟᱨ ᱵᱟᱫ ᱵᱟᱹᱠᱤ ᱫᱚ ᱯᱷᱟᱫᱟ ᱜᱮ᱾ ᱯᱩᱨᱟᱹ ᱯᱷᱟᱫᱟ᱾ ᱯᱩᱨᱟᱹ ᱯᱷᱟᱫᱟ᱾ ᱢᱩᱬ ᱡᱟᱭᱜᱟ ᱜᱮ ᱟᱢ ᱮᱥᱮᱫ ᱠᱟᱜ ᱢᱮ ᱟᱨ ᱵᱟᱫ ᱵᱟᱹᱠᱤ ᱫᱚ ᱛᱟᱦᱮᱸ ᱦᱚᱪᱚᱣᱟᱱ ᱯᱩᱲᱤᱭᱟᱹ ᱜᱮ᱾ ᱟᱪᱪᱷᱟ᱾ ᱚᱱᱮᱧ ᱢᱮᱱᱮᱫ ᱞᱮᱠᱟ, ᱜᱷᱮᱸᱴ ᱵᱚᱸᱜᱟ ᱥᱤᱛᱩᱝ ᱫᱤᱱ ᱨᱮ ᱵᱟᱹᱠᱤ ᱡᱚᱛᱚ ᱦᱚᱲ ᱜᱮᱵᱚᱱ ᱨᱚᱡᱚᱜ᱾ ᱨᱚᱡᱚᱜ ᱵᱟᱠᱷᱟᱱ᱾ ᱜᱷᱮᱸᱴ ᱵᱚᱸᱜᱟ ᱥᱤᱛᱩᱝ ᱫᱤᱱ ᱨᱮ ᱡᱚᱛᱚ ᱦᱚᱲ ᱜᱮᱵᱚᱱ ᱨᱚᱡᱚᱜ᱾ ᱟᱨ ᱯᱤᱴᱷᱟᱹ ᱞᱮᱴᱚ ᱡᱚᱢ ᱠᱟᱛᱮ ᱵᱟᱹᱠᱤ ᱰᱷᱤᱞᱣᱟᱹᱝ ᱨᱮᱵᱚᱱ ᱫᱮᱡᱚᱜ᱾ ᱡᱟᱦᱟᱸᱭ ᱠᱩᱲᱤ ᱤᱡ ᱵᱟᱝ ᱟᱹᱨᱩᱵ ᱠᱟᱛᱮ ᱦᱟᱺᱰᱤ ᱫᱚᱦᱚ ᱟᱠᱟᱫ ᱠᱷᱟᱱᱮ ᱥᱤᱵᱤᱞ ᱨᱟᱹᱱᱩ ᱛᱮᱦᱚᱸ ᱡᱚᱡᱚᱜ᱾ ᱪᱮᱠᱟ ᱡᱚᱡᱚᱜᱼᱟ? ᱡᱚᱡᱚᱜ ᱵᱟᱠᱷᱟᱱ ᱫᱮᱭᱟ, ᱵᱚᱸᱜᱟ ᱫᱚ ᱟᱹᱰᱤ ᱱᱤᱨᱚᱲ ᱱᱤᱨᱵᱟᱨ ᱠᱚ ᱠᱷᱚᱡᱚᱜᱼᱟ᱾ ᱦᱮᱸ᱾ ᱟᱢ ᱫᱚ ᱵᱚᱸᱜᱟ ᱵᱩᱨᱩ ᱫᱚ ᱡᱟᱦᱟᱸ ᱛᱤᱱᱟᱹᱜ ᱵᱷᱩᱞ ᱠᱟᱹᱢᱤ ᱢᱮᱥᱮ, ᱟᱡ ᱫᱚ ᱠᱚᱭᱚᱜ ᱟᱠᱟᱫ ᱢᱮᱜᱮ ᱫᱚ, ᱧᱮᱞ ᱢᱮᱜᱮ᱾ ᱤᱡ ᱵᱟᱢ ᱟᱹᱨᱩᱵ ᱟᱠᱟᱱ ᱠᱷᱟᱱ ᱦᱟᱺᱰᱤ ᱫᱚ ᱡᱚᱡᱚᱜᱼᱟ᱾ ᱪᱮᱫ ᱞᱮᱠᱟ? ᱟᱡ ᱦᱚᱸ ᱵᱟᱭ ᱧᱩᱭᱟ, ᱟᱢ ᱦᱚᱸ ᱵᱟᱭ ᱧᱩ ᱦᱚᱪᱚᱣᱟᱢᱟ᱾ ᱡᱩᱫᱤᱢ ᱧᱩ ᱟᱠᱟᱫᱼᱟ, ᱢᱚᱪᱟ ᱪᱩᱸᱫ ᱞᱮᱠᱟ ᱜᱚᱡᱟᱜᱚᱜ ᱛᱟᱢᱟ᱾ ᱡᱚᱡᱚ ᱦᱟᱺᱰᱤ ᱫᱚ ᱢᱚᱪᱟ ᱵᱟᱭ ᱜᱚᱡᱟᱜᱚᱜᱼᱟ? ᱜᱚᱡᱟᱜᱚᱜ ᱜᱮᱭᱟ᱾ ᱵᱚᱸᱜᱟ ᱵᱩᱨᱩ ᱫᱚ ᱛᱟᱞᱟᱝ ᱠᱷᱩᱵ ᱠᱚ ᱥᱚᱛᱚᱣᱟᱭᱟ᱾ ᱠᱷᱩᱵ ᱥᱚᱛᱚ᱾ ᱦᱮᱸ᱾ ᱠᱷᱩᱵ ᱥᱚᱛᱚ᱾ ᱚᱱᱟᱛᱮ ᱞᱟᱹᱭᱟᱢ ᱠᱟᱹᱱᱟᱹᱧ, ᱦᱟᱥᱟ ᱟᱹᱜᱩ ᱠᱚᱠᱚ ᱪᱟᱞᱟᱜᱼᱟ᱾ ᱦᱮᱸ᱾ ᱡᱩᱫᱤ ᱯᱩᱸᱰ ᱦᱟᱥᱟ ᱟᱹᱜᱩᱢ ᱪᱟᱞᱟᱜᱼᱟ, ᱦᱳᱭ᱾ ᱮᱱᱠᱷᱟᱱ ᱯᱩᱸᱰ ᱥᱟᱹᱲᱤ ᱠᱚ ᱵᱟᱸᱫᱮᱭᱟ᱾ ᱵᱟᱸᱫᱮᱭᱟ᱾ ᱟᱨ ᱡᱩᱫᱤ ᱡᱷᱤᱸᱜᱟᱹ ᱦᱟᱥᱟ ᱟᱹᱜᱩᱢ ᱪᱟᱞᱟᱜᱼᱟ ᱥᱟᱥᱟᱝᱟᱜ, ᱦᱳᱭ᱾ ᱮᱱᱠᱷᱟᱱ ᱥᱟᱥᱟᱝ ᱥᱟᱹᱲᱤ ᱠᱚ ᱵᱟᱸᱫᱮᱭᱟ᱾ ᱦᱳᱭ, ᱦᱳᱭ᱾ ᱟᱨ ᱡᱩᱫᱤ ᱟᱨᱟᱜ ᱦᱟᱥᱟ ᱟᱹᱜᱩᱢ ᱪᱟᱞᱟᱜ ᱠᱷᱟᱱ ᱟᱨᱟᱜ ᱥᱟᱹᱲᱤ ᱠᱚ ᱵᱟᱸᱫᱮᱭᱟ᱾ ᱟᱪᱪᱷᱟ, ᱦᱮᱸᱭᱟ᱾ ᱦᱮᱸ? ᱠᱩᱲᱤ ᱢᱟ ᱚᱠᱟ ᱡᱚᱦᱚᱜ ᱪᱚ ᱥᱚᱠᱛᱚ ᱟᱨᱟᱜᱟᱜ ᱠᱚ ᱵᱟᱸᱫᱮ ᱫᱚ᱾ ᱚᱱᱠᱟ ᱡᱚᱠᱷᱟ ᱢᱟ ᱵᱟᱠᱚ ᱞᱟᱭ᱾ ᱚᱱᱠᱟ ᱡᱚᱠᱷᱟ ᱫᱚ ᱵᱟᱠᱚ ᱞᱟᱭ ᱛᱟᱞᱟᱝᱟ᱾ ᱵᱟᱭ ᱥᱟᱦᱟᱣᱟ᱾ ᱚᱱᱮᱧ ᱢᱮᱱᱟ, ᱪᱟᱥ ᱜᱟᱱ ᱢᱮ ᱪᱟᱹᱥᱤ ᱦᱩᱭ ᱠᱷᱟᱱᱮᱢ ᱛᱩᱲᱤ᱾ ᱦᱚᱸ᱾ ᱪᱟᱥ ᱜᱟᱱ ᱢᱮ ᱪᱟᱹᱥᱤ ᱦᱩᱭ ᱠᱷᱟᱱᱮᱢ ᱛᱩᱲᱤ᱾ ᱠᱟᱛᱷᱟ ᱜᱟᱱ ᱢᱮ ᱠᱚᱲᱟ ᱯᱚᱴᱟᱣᱮ ᱠᱷᱟᱱᱮᱢ ᱠᱩᱲᱤ᱾ ᱟᱹᱛᱷᱟᱹᱣᱲᱤ ᱫᱚ ᱠᱚᱲᱟ ᱠᱩᱲᱤ ᱟᱞᱚᱯᱮ ᱠᱩᱞᱤ ᱠᱚᱣᱟ, ᱵᱟᱠᱷᱟᱱ ᱵᱟᱹᱦᱩ ᱠᱩᱲᱤ ᱠᱚᱴᱷᱮᱡ ᱫᱚᱯᱮ ᱯᱟᱲᱟᱜ ᱜᱮᱭᱟ ᱪᱮᱴᱟ᱾ ᱟᱹᱛᱷᱟᱹᱣᱲᱤ ᱫᱚ ᱠᱚᱲᱟ ᱠᱩᱲᱤ ᱟᱞᱚᱯᱮ ᱠᱩᱞᱤ ᱠᱚᱣᱟ, ᱵᱟᱠᱷᱟᱱ ᱵᱟᱹᱦᱩ ᱠᱩᱲᱤ ᱠᱚᱴᱷᱮᱡ ᱫᱚᱯᱮ ᱯᱟᱲᱟᱜ ᱜᱮᱭᱟ ᱪᱮᱴᱟ᱾ ᱨᱤᱥᱤᱵᱷ ᱜᱟᱱ ᱠᱟᱛᱮ ᱵᱚᱞ ᱫᱚ ᱛᱷᱟᱹᱭᱟᱹᱭ ᱯᱮ, ᱟᱨ ᱵᱟᱝᱠᱷᱟᱱ ᱪᱟᱞᱟᱜ ᱛᱟᱯᱮᱭᱟ ᱮᱴᱟᱜ᱾ ᱠᱩᱲᱤ ᱟᱨ ᱢᱤᱫᱴᱟᱝ ᱞᱟᱝ ᱥᱮᱨᱮᱧ ᱧᱚᱜ ᱟᱹᱠᱤᱱᱟ᱾ ᱟᱪᱪᱷᱟ᱾ ᱡᱚᱢ ᱥᱟᱱᱟᱢᱟ ᱡᱚᱡᱚᱢ ᱠᱷᱚᱡᱟ, ᱟᱴᱟ ᱞᱟᱹᱰᱩ ᱱᱟ ᱦᱮᱲᱮᱢᱮᱢ ᱠᱷᱚᱡᱟ᱾ ᱩᱠᱩ ᱩᱠᱩ ᱛᱮ ᱱᱟ ᱜᱚᱪᱟᱢ ᱥᱩᱜᱟ, ᱡᱤᱞᱤᱯᱤ ᱠᱚᱪᱟᱨᱮᱢ ᱡᱚᱢᱟ᱾ ᱡᱚᱢ ᱥᱟᱱᱟᱢᱟ ᱡᱚᱡᱚᱢ ᱠᱷᱚᱡᱟ, ᱟᱴᱟ ᱞᱟᱹᱰᱩ ᱢᱟ ᱩᱠᱩ ᱩᱠᱩ ᱛᱮ ᱱᱟ ᱜᱚᱪᱟᱢ ᱡᱩᱫᱤ ᱵᱟᱭ ᱮᱨᱟ ᱫᱷᱚᱱᱮ ᱟᱨᱡᱟᱣᱟ ᱪᱮᱠᱟᱛᱮ? ᱟᱪᱪᱷᱟ᱾ ᱤᱛᱟᱹ ᱡᱩᱫᱤ ᱵᱟᱭ ᱮᱨᱟ ᱫᱷᱚᱱᱮ ᱟᱨᱡᱟᱣᱟ ᱪᱮᱠᱟᱛᱮ? ᱟᱨ ᱠᱩᱲᱤ ᱡᱩᱫᱤ ᱠᱚᱲᱟ ᱥᱟᱶ ᱵᱟᱭ ᱨᱚᱲᱟ ᱡᱟᱶᱟᱭᱚᱜ ᱟᱭ ᱪᱮᱠᱟᱛᱮ? ᱱᱮᱛᱟᱨ ᱫᱚ ᱠᱚ ᱡᱟᱶᱟᱭᱚᱜ ᱠᱟᱱ ᱜᱮᱭᱟ᱾ ᱪᱮᱫ ᱞᱮᱠᱟ ᱨᱮ? ᱚᱠᱟ ᱠᱚᱨᱮ ᱠᱷᱚᱱ ᱪᱚ ᱴᱟᱴᱠᱟ ᱜᱮ ᱯᱷᱳᱱ ᱦᱤᱡᱩᱜ ᱫᱚ᱾ ᱚᱱᱟ ᱨᱚᱝ ᱱᱚᱢᱵᱚᱨ ᱠᱚᱛᱮ ᱦᱚᱸᱠᱚ ᱵᱟᱯᱞᱟᱜ ᱠᱟᱱ ᱫᱚ ᱱᱮᱛᱟᱨ ᱢᱟ᱾ ᱦᱮᱸ, ᱨᱚᱝ ᱱᱚᱢᱵᱚᱨ ᱛᱮᱦᱚᱸ᱾ ᱦᱮᱸ᱾ ᱦᱩᱭᱩᱜ ᱠᱟᱱᱟ ᱛᱚ᱾ ᱚᱱᱮᱧ ᱢᱮᱱᱮᱫ ᱞᱮᱠᱟ, ᱯᱟᱹᱦᱤᱞ ᱠᱩᱲᱤ ᱠᱚ ᱯᱚᱴᱟᱜ ᱠᱟᱱ ᱛᱟᱦᱮᱸᱫ ᱥᱩᱭᱩᱲ ᱥᱩᱭᱩᱲ ᱜᱚᱞ ᱛᱮ᱾ ᱦᱳᱭ, ᱟᱨ ᱱᱮᱛᱟᱨ ᱠᱩᱲᱤ ᱫᱚᱠᱚ ᱯᱚᱴᱟᱜ ᱠᱟᱱᱟ ᱱᱟᱥᱮ ᱪᱷᱚᱲᱮ ᱢᱤᱥ ᱠᱚᱞ ᱛᱮ᱾ ᱵᱟᱹᱠᱤ ᱱᱟᱦᱟᱜ ᱱᱮᱛᱟᱨ ᱠᱩᱲᱤ ᱠᱚᱲᱟ ᱫᱩᱞᱟᱹᱲ ᱜᱮ ᱵᱟᱠᱚ ᱜᱟᱱ᱾ ᱥᱟᱹᱨᱤ ᱜᱮ ᱫᱚᱭᱟ᱾ ᱱᱟᱦᱟᱜ ᱱᱮᱛᱟᱨ ᱠᱩᱲᱤ ᱠᱚᱲᱟ ᱫᱩᱞᱟᱹᱲ ᱜᱮ ᱵᱟᱠᱚ ᱜᱟᱱ᱾ ᱠᱷᱟᱹᱞᱤ ᱢᱤᱫ ᱵᱮᱲᱟ ᱫᱩᱞᱟᱹᱲ ᱠᱷᱟᱹᱛᱤᱨ ᱦᱚᱸ ᱡᱤᱣᱤ ᱛᱟᱠᱚ ᱠᱚ ᱫᱟᱱ᱾ ᱚᱱᱮᱧ ᱢᱮᱱᱮᱫ, ᱠᱩᱲᱤ ᱥᱟᱞᱟᱜ ᱧᱟᱢ ᱟᱠᱟᱱ ᱠᱷᱟᱱ ᱥᱟᱹᱜᱟᱹᱭ ᱛᱟᱢ ᱥᱟᱸᱜᱟᱛ, ᱦᱟᱴ ᱵᱟᱴ ᱨᱮ ᱠᱩᱞᱤ ᱞᱟᱹᱜᱤᱫ ᱢᱚᱪᱟ ᱜᱮ ᱥᱟᱹᱨᱤ ᱵᱟᱵᱟᱛ᱾ ᱵᱟᱵᱟᱛ᱾ ᱪᱮ ᱵᱟᱝᱟ? ᱥᱟᱹᱨᱤ ᱜᱮ᱾ ᱦᱮᱲᱮᱢ ᱫᱩᱞᱟᱹᱲ ᱠᱟᱛᱷᱟ ᱠᱟᱛᱮ ᱥᱟᱸᱜᱟᱛ ᱠᱩᱲᱤ ᱵᱟᱹᱜᱤᱭᱟᱢ ᱠᱷᱟᱱ ᱟᱧᱪᱟᱨ ᱨᱮᱦᱚᱸᱢ ᱚᱨᱚᱜ᱾ ᱚᱨᱚᱜᱼᱟ᱾ ᱦᱮᱲᱮᱢ ᱫᱩᱞᱟᱹᱲ ᱠᱟᱛᱷᱟ ᱠᱟᱛᱮ ᱥᱟᱸᱜᱟᱛ ᱠᱩᱲᱤ ᱵᱟᱹᱜᱤᱭᱟᱢ ᱠᱷᱟᱱ ᱟᱧᱪᱟᱨ ᱨᱮᱦᱚᱸᱢ ᱚᱨᱚᱜ᱾ ᱥᱟᱸᱜᱟᱛ ᱠᱩᱲᱤᱭᱟᱜ ᱫᱩᱞᱟᱹᱲᱮᱢ ᱩᱭᱦᱟᱹᱨ ᱟᱠᱟᱫ ᱠᱷᱟᱱ ᱯᱤᱨᱤᱡ ᱯᱤᱨᱤᱡ ᱢᱮᱫ ᱠᱷᱚᱱ ᱢᱮᱫ ᱫᱟᱜ ᱦᱚᱸ ᱛᱟᱢ ᱡᱚᱨᱚᱜ᱾ ᱥᱟᱸᱜᱟᱛ ᱠᱩᱲᱤ ᱫᱚ ᱵᱤᱫᱟᱹᱭ ᱠᱟᱛᱮ ᱪᱟᱞᱟᱜ ᱡᱚᱠᱷᱟᱢ ᱢᱮᱛᱟᱭ ᱜᱮᱭᱟ, "ᱵᱟᱭ ᱵᱟᱭ, ᱪᱟᱞᱟᱜ ᱠᱟᱹᱱᱟᱹᱧ, ᱢᱟ ᱥᱟᱸᱜᱟᱛ ᱛᱚᱵᱮ᱾" ᱟᱨ ᱵᱤᱫᱟᱹᱭ ᱠᱟᱛᱮ ᱦᱚᱸᱢ ᱠᱩᱞᱤ ᱨᱩᱣᱟᱹᱲᱮᱭᱟ, "ᱥᱟᱸᱜᱟᱛ, ᱟᱨ ᱞᱟᱹᱭ ᱢᱮᱥᱮ ᱛᱤᱥᱤᱧ ᱦᱤᱡᱩᱜᱼᱟ ᱛᱚᱵᱮ?" ᱛᱚᱵᱮ᱾ ᱵᱟᱹᱠᱤ ᱥᱟᱸᱜᱟᱛ ᱠᱩᱲᱤ ᱫᱚᱭ ᱦᱟᱢᱟᱞ ᱨᱮᱦᱚᱸ ᱵᱟᱢ ᱞᱟᱜᱟᱜᱼᱟ ᱦᱮᱵᱮ᱾ ᱦᱮᱵᱮ᱾ ᱟᱨ ᱥᱟᱸᱜᱟᱛ ᱠᱩᱲᱤ ᱥᱟᱶ ᱵᱟᱯᱟᱲ ᱡᱚᱜ ᱢᱮᱱᱛᱮ ᱵᱟᱢ ᱞᱟᱜᱟᱜᱼᱟ ᱵᱮᱵᱮ, ᱥᱟᱸᱜᱟᱛ ᱵᱮᱵᱮ᱾ ᱵᱮᱵᱮ᱾ ᱟᱪᱪᱷᱟ, ᱤᱧ ᱢᱟ ᱮᱱᱟᱝ ᱠᱷᱚᱱ ᱵᱟᱱᱟᱢ ᱢᱟᱧ ᱨᱩ ᱠᱮᱜᱼᱟ᱾ ᱦᱮᱸ᱾ ᱟᱪᱪᱷᱟ, ᱪᱮᱫ ᱠᱚ ᱚᱱᱠᱟ ᱟᱢ ᱫᱚᱢ ᱵᱟᱰᱟᱭᱟ ᱪᱮ ᱵᱟᱝ? ᱤᱧ ᱢᱟᱧ ᱨᱩᱭᱮᱫ, ᱟᱢ ᱦᱚᱸᱢ ᱨᱩᱭᱮᱫ, ᱤᱧ ᱦᱚᱸᱧ ᱨᱩᱭᱮᱫ᱾ ᱵᱟᱝᱟ, ᱢᱤᱫᱴᱟᱝ ᱜᱟᱱ ᱥᱮᱨᱮᱧ ᱛᱮᱱᱟᱜ ᱵᱟᱢ ᱵᱟᱰᱟᱭᱟ? ᱵᱟᱹᱧ ᱜᱟᱱᱟᱭᱟ ᱤᱧ ᱫᱚ ᱥᱮᱨᱮᱧ ᱠᱚᱫᱚ᱾ ᱥᱮᱨᱮᱧ ᱫᱚ ᱤᱧ ᱫᱚ ᱵᱟᱹᱧ ᱜᱟᱱᱟ᱾ ᱢᱤᱫᱴᱟᱝ ᱜᱟᱱ ᱵᱟᱠᱷᱟᱱ ᱞᱟᱹᱭ ᱢᱮ ᱥᱮᱨᱮᱧ᱾ ᱪᱮᱫ ᱥᱮᱨᱮᱧ? ᱡᱟᱦᱟᱱᱟᱜ ᱜᱮ, ᱟᱢ ᱢᱟᱢ ᱢᱮᱱᱮᱫ ᱡᱚᱛᱚᱣᱟᱜ ᱤᱧ ᱵᱟᱲᱟᱭᱟ, ᱡᱚᱛᱚᱣᱟᱜ᱾ ᱵᱟᱲᱟᱭ ᱵᱟᱠᱷᱟᱡ ᱫᱚ, ᱡᱚᱛᱚᱣᱟᱜ ᱤᱧ ᱵᱟᱲᱟᱭᱟ᱾ ᱩᱱᱟᱹᱜ ᱰᱷᱮᱨ ᱜᱤᱫᱽᱨᱟᱹ ᱯᱤᱫᱽᱨᱟᱹ ᱠᱚᱧ ᱦᱟᱨᱟ ᱠᱮᱫ ᱠᱚᱣᱟ᱾ ᱡᱚᱛᱚᱣᱟᱜ ᱮᱢ ᱵᱟᱲᱟᱭᱟ? ᱦᱳᱭ, ᱥᱮᱨᱮᱧ ᱛᱚᱵᱮ ᱞᱟᱹᱭ ᱢᱮ᱾ ᱪᱮᱫ ᱥᱮᱨᱮᱧ ᱮᱢ ᱧᱟᱢ ᱠᱟᱱᱟ? ᱟᱢ ᱞᱮᱠᱟᱱᱟᱜ ᱞᱟᱜᱽᱲᱮ ᱥᱮᱨᱮᱧ? ᱞᱟᱜᱽᱲᱮ ᱫᱚ ᱞᱟᱜᱽᱲᱮ ᱥᱮᱨᱮᱧ ᱠᱚᱫᱚ ᱱᱚᱣᱟ ᱫᱚ ᱤᱧ ᱫᱚ ᱵᱟᱹᱧ ᱯᱚᱥᱚᱸᱫᱟ᱾ ᱟᱫᱚ ᱪᱮᱫ? ᱱᱮᱛᱟᱨ ᱫᱚ ᱦᱚᱲ ᱞᱟᱹᱭᱟᱢ ᱠᱟᱹᱱᱟᱹᱧ ᱩᱲᱤᱭᱟ, ᱦᱤᱱᱫᱤ, ᱤᱝᱞᱤᱥ ᱠᱚ ᱥᱮᱨᱮᱧ᱾ ᱟᱪᱪᱷᱟ᱾ ᱱᱚᱣᱟ ᱫᱚ ᱪᱮᱫ? ᱧᱮᱞ ᱢᱮᱥᱮ ᱟᱢ ᱡᱟᱦᱟᱸ ᱡᱟᱛᱨᱟ ᱯᱟᱛᱟ ᱨᱮ ᱦᱟᱺᱰᱤ ᱧᱩ ᱦᱚᱲ ᱛᱤᱱᱟᱹᱜ ᱟᱠᱚ ᱟᱨ ᱩᱱᱠᱩ ᱤᱝᱞᱤᱥ ᱯᱟᱹᱨᱣᱟᱹ ᱧᱩ ᱦᱚᱲ ᱠᱚ ᱛᱤᱱᱟᱹᱜ? ᱦᱳᱭ, ᱰᱷᱮᱨ ᱜᱮᱭᱟ ᱠᱚ᱾ ᱰᱷᱮᱨ ᱜᱮᱭᱟ ᱠᱚ ᱛᱟᱞᱟᱝ᱾ ᱟᱪᱪᱷᱟ, ᱦᱟᱺᱰᱤ ᱧᱩ ᱦᱚᱲ ᱫᱚᱠᱚ ᱠᱚᱢᱚᱜ ᱜᱮᱭᱟ᱾ ᱱᱚᱣᱟ ᱨᱟᱵᱟᱝ ᱨᱮᱢᱟ ᱛᱟᱹᱦᱩ ᱵᱟᱠᱚ ᱧᱩ ᱧᱩᱣᱟ᱾ ᱟᱪᱪᱷᱟ, ᱦᱤᱱᱫᱤ ᱥᱮᱨᱮᱧ ᱞᱟᱹᱭ ᱢᱮ ᱛᱚᱵᱮ᱾ ᱦᱤᱱᱫᱤ? ᱵᱟᱨᱭᱟ ᱥᱮᱨᱮᱧ ᱢᱮ ᱦᱤᱱᱫᱤ᱾ ᱦᱮᱸ? ᱩᱱᱟᱹᱜ ᱰᱷᱮᱨ ᱠᱚᱫᱚ ᱟᱞᱚᱢ ᱥᱮᱨᱮᱧ ᱦᱚᱪᱚᱧᱟ᱾ ᱵᱟᱝᱟ, ᱵᱟᱨᱭᱟ ᱠᱩᱲᱤ ᱮᱱᱟᱢ ᱟᱢ ᱠᱷᱚᱡᱽ ᱠᱟᱱ ᱫᱚ, ᱵᱟᱨᱭᱟ ᱥᱮᱨᱮᱧ ᱢᱮ᱾ ᱡᱤᱞ ᱩᱛᱩ ᱡᱩᱴᱤᱡ ᱵᱟᱹᱧ ᱡᱚᱢ ᱟᱠᱟᱫᱼᱟ, ᱮᱱᱠᱷᱟᱱ ᱵᱟᱹᱧ ᱥᱮᱨᱮᱧᱟ᱾ ᱵᱟᱨᱭᱟ ᱥᱮᱨᱮᱧ ᱢᱮ᱾ ᱦᱮᱸ? ᱢᱤᱫᱴᱟᱝ ᱤᱧ ᱥᱮᱨᱮᱧᱟ᱾ ᱵᱟᱨᱭᱟ᱾ ᱦᱮᱸ? ᱵᱟᱡᱟᱧ ᱨᱩ ᱦᱚᱪᱚ ᱢᱮᱭᱟ᱾ ᱦᱚᱸ᱾ ᱦᱮᱸ? ᱧᱮᱞ ᱟᱹᱜᱩ᱾ ᱪᱤᱠᱟᱢ ᱩᱫᱩᱜ ᱵᱟᱲᱟᱭᱮᱫᱼᱟ? ᱦᱚᱸ, ᱢᱟ᱾ ᱪᱮᱫ ᱤᱧ ᱥᱮᱨᱮᱧᱟ? ᱦᱳᱭ, ᱦᱤᱱᱫᱤ ᱥᱮᱨᱮᱧ ᱞᱮᱢ᱾ देखा है ᱯᱟᱹᱦᱤᱞ ᱥᱩᱱ ᱵᱟᱨ, ᱜᱟᱛᱮ ᱫᱚ ᱦᱟᱺᱰᱤ ᱠᱟᱨᱵᱟᱨ, ᱴᱷᱤᱠ ᱢᱟᱞᱟᱝ, ᱴᱷᱤᱠ ᱢᱟᱞᱟᱝ, देखा है ᱯᱟᱹᱦᱤᱞ ᱥᱩᱱ ᱵᱟᱨ, ᱜᱟᱛᱮ ᱫᱚ ᱯᱟᱹᱨᱣᱟᱹ ᱠᱟᱨᱵᱟᱨ, ᱴᱷᱤᱠ ᱢᱟᱞᱟᱝ, ᱴᱷᱤᱠ ᱢᱟᱞᱟᱝ᱾ ᱱᱚᱣᱟ ᱫᱚ ᱦᱤᱱᱫᱤ ᱥᱮᱨᱮᱧ ᱥᱩᱯᱟᱨ ᱦᱤᱴ ᱥᱮᱨᱮᱧ ᱠᱟᱱᱟ᱾ ᱮᱱᱠᱷᱟᱱ ᱡᱚᱛᱚᱣᱟᱜ ᱛᱮᱢ ᱵᱟᱲᱟᱭᱟ? ᱵᱟᱲᱟᱭ ᱜᱤᱭᱟᱹᱧ᱾ ᱥᱮᱨᱮᱧ, ᱨᱚᱲ, ᱞᱟᱸᱫᱟ ᱡᱚᱛᱚ ᱞᱮᱠᱟᱱᱟᱜ ᱤᱧ ᱵᱟᱲᱟᱭᱟ ᱤᱧ ᱫᱚ᱾ ᱟᱪᱪᱷᱟ, ᱢᱟᱥᱮ ᱢᱤᱫᱴᱟᱝ ᱤᱝᱞᱤᱥ ᱛᱮ ᱨᱟᱜᱽ ᱢᱮ᱾ ᱨᱟᱜ? ᱦᱮᱸ, ᱨᱚᱲ᱾ ᱞᱟᱸᱫᱟ ᱫᱚ ᱵᱟᱝ᱾ ᱥᱮᱨᱮᱧ ᱢᱟᱧ ᱵᱟᱲᱟᱭ ᱜᱮ ᱤᱧ ᱦᱚᱸ᱾ ᱤᱝᱞᱤᱥ ᱛᱮ ᱨᱟᱜ᱾ ᱟᱹᱰᱤ ᱠᱚᱰᱟ ᱭᱟᱢ ᱠᱩᱞᱤ ᱠᱤᱫᱤᱧᱟ᱾ ᱟᱞᱮ ᱥᱮᱫ ᱢᱟ ᱵᱩᱨᱩ ᱠᱚᱪᱟ ᱠᱷᱟᱲᱭᱟ ᱥᱮᱨᱮᱧ ᱠᱚ ᱛᱟᱞᱟᱝ ᱤᱧ ᱵᱟᱲᱟᱭᱟ ᱤᱧ᱾ ᱤᱝᱞᱤᱥ ᱛᱮ ᱪᱮᱫ ᱞᱮᱠᱟ ᱞᱟᱹᱭᱟᱢ ᱠᱟᱹᱱᱟᱹᱧ, ᱯᱟᱹᱦᱤᱞ ᱫᱮᱭᱟ᱾ ᱦᱮᱸ? ᱤᱝᱞᱤᱥ ᱨᱚᱲ ᱪᱮᱫᱚᱜ ᱠᱷᱟᱹᱛᱤᱨ ᱢᱤᱫ ᱦᱟᱴ ᱨᱮ 3 ᱠᱤᱞᱳ ᱦᱟᱹᱨᱤᱡ ᱢᱟᱹᱨᱤᱪ ᱤᱧ ᱡᱚᱢ ᱛᱟᱦᱮᱸᱫ᱾ ᱢᱟᱹᱨᱤᱪ? ᱢᱟᱹᱨᱤᱪ ᱵᱟᱹᱧ ᱪᱮᱫ ᱫᱟᱲᱮᱭᱟᱫᱟ᱾ ᱮᱱᱠᱷᱟᱱ ᱟᱫᱚ ᱥᱩᱠᱨᱤ ᱢᱟ ᱡᱳᱨᱮᱢ ᱢᱩᱥᱠᱤᱞ ᱟᱠᱟᱫ ᱠᱚᱣᱟ᱾ ᱢᱩᱥᱠᱤᱞ ᱟᱠᱟᱱ ᱜᱮᱭᱟ ᱠᱚ, ᱟᱫᱚ ᱟᱞᱮ ᱴᱚᱞᱟ ᱥᱩᱠᱨᱤ ᱵᱟᱠᱚ ᱟᱹᱥᱩᱞ ᱠᱚᱣᱟ᱾ ᱟᱪᱪᱷᱟ, ᱟᱪᱪᱷᱟ᱾ ᱵᱟᱠᱷᱟᱱ ᱠᱚ ᱢᱩᱥᱠᱤᱞᱚᱜ ᱜᱮᱭᱟ᱾ ᱤᱝᱞᱤᱥ ᱨᱟᱜ ᱫᱚ ᱛᱟᱞᱟᱝ ᱱᱚᱝᱠᱟ᱾ ᱦᱮᱸ? ᱤᱝᱞᱤᱥ ᱫᱚ ᱱᱚᱝᱠᱟ ᱠᱚ ᱨᱟᱜᱟ, ᱤᱝᱞᱤᱥ ᱛᱮᱫᱚ᱾ ᱦᱮᱸ᱾ ᱟᱦ, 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 ᱟᱦ᱾ ᱟᱪᱪᱷᱟ, ᱤᱱᱟᱹᱜ ᱜᱮ ᱨᱟᱜ᱾ ᱟᱦ, ᱟᱦ, ᱟᱦ᱾ ᱟᱪᱪᱷᱟ, ᱟᱞᱚᱢ ᱨᱟᱜᱟ, ᱟᱞᱚᱢ ᱨᱟᱜᱟ᱾ ᱦᱮᱸ, ᱟᱪᱪᱷᱟ, ᱦᱮᱸ, ᱡᱚᱨᱚᱜ ᱢᱟ ᱛᱟᱢ ᱵᱟᱭ ᱡᱚᱨᱚᱜ ᱠᱟᱱ ᱫᱚ᱾ ᱪᱮᱫ ᱡᱚᱨᱚᱜ? ᱦᱮᱸ, ᱢᱮᱫ ᱫᱟᱜ᱾ ᱢᱮᱫ ᱫᱟᱜ ᱫᱚ ᱵᱟᱭ ᱡᱚᱨᱚᱜᱼᱟ ᱭᱟ, ᱤᱧ ᱫᱚ ᱵᱟᱹᱧ ᱨᱟᱜᱮᱫ ᱫᱚ, ᱞᱟᱹᱭ ᱜᱮᱥᱤᱧ ᱞᱟᱹᱭᱮᱫᱼᱟ᱾ ᱟᱪᱪᱷᱟ᱾ ᱞᱟᱹᱭ ᱛᱮᱫᱚ ᱪᱤᱠᱟ ᱡᱚᱨᱚᱜᱼᱟ ᱤᱧᱟᱹᱜ ᱫᱚ? ᱦᱳᱭ᱾ ᱱᱚᱜᱼᱚᱭ ᱱᱚᱝᱠᱟ ᱛᱟᱞᱟᱝ ᱤᱝᱞᱤᱥ ᱛᱮᱫᱚ ᱠᱚ ᱨᱟᱜᱟᱭᱟ᱾ ᱟᱪᱪᱷᱟ, ᱪᱮᱫ ᱞᱮᱠᱟᱨᱮᱢ ᱪᱮᱫ ᱠᱮᱜᱼᱟ ᱤᱝᱞᱤᱥ ᱨᱟᱜ? ᱱᱚᱣᱟ ᱨᱟᱜ ᱱᱚᱝᱠᱟ ᱫᱚ ᱦᱟᱱᱮ ᱵᱟᱹᱨᱯᱟᱫᱟ ᱥᱮᱫ ᱦᱚᱧ ᱪᱟᱞᱟᱜ ᱠᱟᱱᱟ᱾ ᱦᱮᱸ᱾ ᱮᱱᱠᱷᱟᱱ ᱟᱵᱚ ᱱᱚᱣᱟ ᱵᱟᱵᱚᱱ ᱜᱷᱟᱹᱴᱤ ᱨᱮ ᱞᱟᱹᱭᱟᱢ ᱠᱟᱹᱱᱟᱹᱧ, ᱢᱤᱫᱴᱟᱝ ᱵᱚᱞᱮᱨᱳ ᱜᱟᱹᱰᱤ ᱞᱮᱠᱟᱱᱟᱜ, ᱟᱹᱰᱤ ᱦᱤᱨᱳ ᱜᱟᱹᱰᱤ ᱠᱟᱱᱟᱭᱟ᱾ ᱚᱱᱟ ᱜᱟᱹᱰᱤ ᱫᱚ ᱮᱠᱫᱚᱢ ᱞᱟᱛᱟᱨ ᱥᱮᱫ ᱮ ᱞᱟᱜᱟ ᱥᱚᱢᱵᱚᱫ ᱟᱠᱟᱜᱼᱟ᱾ ᱚᱱᱟ ᱜᱟᱹᱰᱤ ᱨᱮ ᱞᱟᱹᱭᱟᱢ ᱠᱟᱹᱱᱟᱹᱧ, ᱚᱱᱠᱟᱱ ᱮᱥᱮᱞ ᱮᱥᱮᱞ ᱦᱚᱲ ᱠᱚ ᱛᱟᱦᱮᱱᱟ, ᱥᱚᱠᱛᱚ ᱠᱚ ᱮᱥᱮᱞᱟ᱾ ᱦᱮᱸ᱾ ᱦᱚᱸ, ᱛᱤ ᱡᱟᱸᱜᱟ ᱮᱥᱮᱞ ᱢᱟ ᱵᱷᱮᱜᱟᱨ, ᱢᱮᱫ ᱵᱷᱤᱛᱨᱟᱹ ᱠᱚᱭᱟ ᱠᱚ ᱮᱥᱮᱞ ᱛᱮᱭᱟ᱾ ᱟᱪᱪᱷᱟ, ᱵᱚᱦᱚᱜ ᱩᱵ ᱠᱚᱠᱚ ᱮᱥᱮᱞᱟ᱾ ᱦᱮᱸ᱾ ᱟᱫᱚ ᱦᱚᱲᱤᱧ ᱟᱸᱡᱚᱢ ᱵᱟᱲᱟ ᱟᱠᱟᱫ ᱠᱚᱣᱟ, ᱩᱱᱠᱩ ᱤᱝᱞᱤᱥ ᱦᱚᱲ ᱫᱚ ᱥᱚᱠᱛᱚ ᱠᱚ ᱮᱥᱮᱞᱟ᱾ ᱦᱮᱸ᱾ ᱟᱫᱚᱧ ᱴᱷᱤᱠᱟᱹ ᱠᱮᱜᱼᱟ, ᱱᱩᱠᱩ ᱫᱚᱠᱚ ᱤᱝᱞᱤᱥ ᱦᱚᱲ ᱠᱟᱱ ᱜᱮᱭᱟ᱾ ᱮᱱᱠᱷᱟᱱ ᱥᱚᱠᱛᱚ ᱵᱷᱟᱹᱭ ᱠᱚ ᱵᱟᱡᱟᱣ ᱟᱠᱟᱱᱟ, ᱴᱷᱤᱴᱩᱱᱟᱜ ᱠᱚᱠᱚ ᱯᱩᱴᱩᱨ ᱟᱠᱟᱱᱟ, ᱚᱠᱚᱭ ᱠᱚᱪᱚ ᱚᱱᱟ ᱢᱚᱞᱚᱝ ᱠᱚᱠᱚ ᱰᱷᱩᱭ ᱟᱠᱟᱱ ᱛᱟᱭᱟ ᱜᱟᱹᱰᱤ ᱨᱮ᱾ ᱦᱮᱸ᱾ ᱮᱱᱠᱷᱟᱱ ᱚᱱᱟ ᱦᱟᱹᱥᱩᱭᱮᱫ ᱠᱚᱣᱟ, ᱢᱟᱭᱟᱢ ᱠᱚ ᱡᱚᱨᱚᱜ ᱠᱟᱱᱟᱧ ᱧᱮᱞᱮᱜᱼᱟ᱾ ᱦᱮᱸ᱾ ᱚᱱᱠᱟ ᱠᱚ ᱜᱟᱥᱟᱣ ᱵᱟᱲᱟᱜ ᱠᱟᱱᱟ᱾ ᱚᱦ! ᱟᱫᱚᱧ ᱢᱮᱱᱮᱜᱼᱟ, ᱱᱩᱠᱩ ᱫᱚ ᱫᱩ ᱵᱟᱝ ᱨᱮᱦᱚᱸ ᱦᱟᱹᱥᱩ ᱛᱮᱜᱮ ᱠᱚ ᱨᱟᱜᱮᱜᱼᱟ᱾ ᱚᱱᱮ ᱩᱱ ᱡᱚᱦᱚᱜ ᱤᱧ ᱪᱮᱫ ᱠᱮᱜᱼᱟ ᱛᱟᱞᱟᱝ ᱤᱝᱞᱤᱥ ᱨᱟᱜ ᱫᱚ᱾ ᱟᱪᱪᱷᱟ᱾ ᱟᱫᱚ ᱟᱠᱷᱲᱟ ᱵᱚᱱ ᱛᱷᱩᱠᱩᱢ ᱫᱚᱦᱚᱭᱟ, ᱜᱚᱢᱠᱮ ᱠᱚ ᱞᱟᱹᱭ ᱠᱮᱜᱼᱟ᱾ ᱞᱟᱹᱭᱮᱜᱼᱟ ᱠᱚ᱾ ᱦᱮᱸ, ᱟᱪᱪᱷᱟ, ᱢᱩᱪᱟᱹᱫ ᱨᱮ ᱢᱤᱫᱴᱟᱜ ᱥᱮᱨᱮᱧ ᱦᱚᱴᱚ ᱠᱟᱜ ᱢᱮ᱾ ᱢᱤᱫ ᱠᱚ᱾ ᱨᱚᱢᱚᱡᱽ ᱫᱷᱟᱨᱟ᱾ ᱫᱮᱵᱚᱨᱮ ᱱᱟᱱᱟᱧ, ᱫᱮᱵᱟᱨᱮ ᱱᱟᱱᱟᱧ, ᱟᱯᱮ ᱴᱚᱞᱟ ᱠᱚᱨᱮ᱾ ᱫᱮᱵᱚᱨᱮ ᱱᱟᱱᱟᱧ, ᱫᱮᱵᱟᱨᱮ ᱟᱯᱮ ᱴᱚᱞᱟ ᱠᱚᱨᱮ᱾ ᱟᱢᱟᱵᱚᱥᱤᱫᱟ ᱤᱧ ᱨᱮ ᱠᱩᱥᱤ ᱟᱭᱳ ᱵᱟᱵᱟ ᱢᱟ ᱵᱟᱝᱟ᱾ ᱟᱢᱟᱵᱚᱛᱤ ᱨᱮ ᱤᱧ ᱨᱮ ᱠᱩᱥᱤ ᱟᱭᱳ ᱵᱟᱵᱟ ᱢᱟ ᱵᱟᱝᱟ᱾ ᱨᱟᱹᱥᱤ ᱞᱮᱠᱟᱜᱮᱢ ᱡᱷᱟᱞᱟᱠᱟᱣᱟᱫᱤᱧᱟ ᱪᱟᱸᱫᱚ ᱛᱟᱨᱟᱥ ᱴᱩᱠᱩ ᱫᱚ᱾ ᱨᱟᱹᱥᱤ ᱞᱮᱠᱟ ᱡᱷᱟᱞᱟᱠᱟᱣᱟᱫᱤᱧᱟ ᱪᱟᱸᱫᱚ ᱛᱟᱨᱟᱥ ᱴᱩᱠᱩ ᱫᱚ᱾ ᱨᱟᱹᱥᱤ ᱞᱮᱠᱟᱱᱟᱢ ᱡᱷᱟᱞᱟᱠᱟᱣᱟᱫᱤᱧᱟ ᱪᱟᱸᱫᱚ ᱛᱟᱨᱟᱥ ᱴᱩᱠᱩ ᱫᱚ᱾ ᱨᱟᱹᱥᱤ ᱞᱮᱠᱟ ᱡᱷᱟᱞᱟᱠᱟᱣᱟᱫᱤᱧᱟ ᱪᱟᱸᱫᱚ ᱛᱟᱨᱟᱥ ᱴᱩᱠᱩ ᱫᱚ᱾ ᱦᱟᱞᱟᱝᱟ ᱢᱮᱱᱮᱛᱮᱢ ᱢᱮᱱᱮᱞᱮ ᱫᱷᱟᱢᱟᱞ ᱢᱟᱞᱟ ᱠᱚᱴᱮᱡ ᱠᱮᱭᱟ ᱞᱟᱝ ᱜᱤᱰᱤ᱾ ᱦᱟᱞᱟᱝᱟ ᱢᱮᱱᱮᱛᱮᱢ ᱰᱚᱜᱚᱨᱟ ᱠᱟᱫᱟᱢ ᱠᱟᱹᱢᱤ ᱫᱩᱧ ᱰᱚᱜᱚᱨ ᱞᱮᱜᱼᱟ᱾ ᱩᱠᱟᱹ ᱵᱩᱨᱩᱢᱟᱹᱭ ᱰᱚᱜᱚᱨᱟ ᱠᱟᱫᱟᱱᱟ ᱠᱟᱹᱢᱤ ᱫᱩᱧ ᱰᱚᱜᱚᱨ ᱞᱮᱜᱼᱟ᱾ ᱩᱠᱟᱹ ᱵᱩᱨᱩᱢᱟᱹᱭ ᱰᱚᱜᱚᱨᱟ ᱠᱟᱫᱟᱱᱟ ᱠᱟᱹᱢᱤ ᱫᱩᱧ ᱰᱚᱜᱚᱨ ᱞᱮᱜᱼᱟ᱾ ᱩᱠᱟᱹ ᱵᱩᱨᱩᱢᱟᱹᱭ ᱰᱚᱜᱚᱨᱟ ᱠᱟᱫᱟᱱᱟ ᱠᱟᱹᱢᱤ ᱫᱩᱧ ᱰᱚᱜᱚᱨ ᱞᱮᱜᱼᱟ᱾ ᱢᱟ ᱛᱚᱵᱮ ᱟᱞᱮ ᱯᱟᱦᱴᱟ ᱠᱷᱚᱱ ᱡᱚᱛᱚ ᱠᱚᱜᱮ ᱡᱚᱦᱟᱨ᱾ ᱤᱧ ᱯᱟᱦᱴᱟ ᱠᱷᱚᱱ ᱦᱚᱸ ᱡᱚᱦᱟᱨ ᱜᱮ᱾